ᱟᱞᱮ ᱵᱟᱵᱟ ᱫᱚ ᱢᱤᱫᱴᱮᱡ ᱦᱩᱫᱟᱹ ᱨᱮᱱ ᱦᱚᱲ ᱦᱚᱸ ᱠᱟᱱᱟᱭ, ᱱᱟᱭᱠᱮ ᱵᱟᱵᱟ ᱠᱟᱱᱟᱭ, ᱟᱹᱛᱩ ᱨᱮ ᱯᱩᱡᱟᱹ ᱯᱟᱴ ᱦᱚᱲ ᱠᱟᱱᱟᱭ᱾ ᱟᱨ ᱚᱱᱠᱟ ᱞᱮᱠᱟᱛᱮ ᱤᱧ ᱫᱚ ᱚᱱᱟ ᱫᱷᱚᱨᱚᱢ ᱨᱮᱱ ᱫᱚᱧ ᱵᱟᱝ ᱠᱟᱱᱟ᱾ ᱚᱠᱚᱭ ᱠᱚ ᱵᱚᱞᱮ ᱢᱤᱫ ᱵᱟᱨ ᱦᱚᱲ ᱠᱚ ᱢᱮᱱᱮᱫ ᱠᱷᱟᱡ ᱵᱚᱞᱮ ᱚᱱᱟ ᱫᱷᱚᱨᱚᱢ ᱨᱮᱱ ᱠᱟᱱᱟ, ᱤᱧ ᱫᱚᱧ ᱵᱟᱝ ᱠᱟᱱᱟ᱾ ᱢᱤᱫ ᱫᱤᱱ ᱨᱮᱵᱚᱱ ᱨᱟᱹᱥᱠᱟᱹᱜ ᱠᱟᱱᱟ ᱟᱨ ᱢᱤᱫ ᱥᱚᱯᱛᱟ ᱨᱮᱱᱟᱜ ᱥᱚᱢᱚᱭ ᱵᱚᱱ ᱵᱚᱨᱵᱟᱫ ᱫᱟ᱾ ᱟᱨ ᱟᱵᱚᱣᱟᱜ ᱥᱚᱢᱟᱡᱽ ᱨᱮ ᱟᱹᱰᱤ ᱡᱟᱹᱥᱛᱤ ᱵᱚᱞ ᱜᱟᱛᱮᱜ, ᱢᱮᱞᱟ ᱴᱷᱮᱞᱟ, ᱠᱟᱰᱟ ᱨᱚᱯᱚᱜ, ᱱᱚᱣᱟ ᱠᱚ ᱟᱹᱰᱤ ᱡᱟᱹᱥᱛᱤ ᱦᱩᱭᱩᱜ ᱠᱟᱱᱟ᱾ ᱚᱱᱟ ᱤᱭᱟᱹᱛᱮ ᱟᱭᱢᱟ ᱞᱮᱠᱟᱱᱟᱜ ᱟᱵᱚᱣᱟᱜ ᱥᱚᱢᱚᱭ ᱵᱚᱨᱵᱟᱫ ᱦᱩᱭᱩᱜ ᱠᱟᱱᱟ᱾ ᱟᱵᱚ ᱡᱚᱢ ᱧᱩ ᱨᱮᱵᱚᱱ ᱛᱟᱦᱮᱱ ᱠᱟᱱᱟ, ᱟᱨ ᱟᱵᱚᱣᱟᱜ ᱚᱠᱟ ᱠᱟᱹᱢᱤ ᱠᱟᱱᱟ, ᱚᱞᱚᱜ ᱯᱟᱲᱦᱟᱜ ᱜᱤᱫᱽᱨᱟᱹ ᱚᱱᱟ ᱜᱮᱠᱚ ᱧᱮᱞ ᱴᱷᱤᱠ ᱜᱮᱭᱟ, ᱞᱮᱠᱤᱱ ᱯᱮᱲᱟᱜ ᱠᱟᱱᱟ ᱠᱚ, ᱯᱮᱲᱟ ᱢᱚᱛᱞᱚᱵ ᱡᱟᱶᱟᱭᱚᱜ ᱠᱟᱱᱟ ᱠᱚ, ᱡᱟᱶᱟᱭᱚᱜ ᱠᱟᱱᱟ ᱠᱚ ᱟᱨ ᱟᱭᱢᱟ ᱞᱮᱠᱟᱱᱟᱜ ᱱᱚᱰᱮᱱᱟᱜ ᱞᱟᱵᱷ ᱠᱚ ᱩᱴᱷᱟᱹᱣ ᱮᱫᱟ᱾ ᱡᱟᱦᱮᱨ ᱛᱷᱟᱱ ᱢᱟᱹᱡᱷᱤ ᱛᱷᱟᱱ ᱨᱮ ᱥᱩᱨᱩᱜ ᱵᱚᱱ ᱞᱟᱡᱟᱜᱼᱟ, ᱜᱚᱴ ᱴᱟᱺᱰᱤ ᱨᱮ ᱥᱩᱲᱟᱹ ᱡᱚᱢ ᱵᱚᱱ ᱞᱟᱡᱟᱜᱼᱟ, ᱥᱚᱨᱦᱟᱭ ᱮᱱᱮᱡ, ᱫᱚᱝ ᱮᱱᱮᱡ ᱟᱵᱚᱨᱮᱱ ᱠᱩᱲᱤ ᱠᱚ ᱞᱟᱡᱟᱜᱼᱟ, ᱯᱟᱹᱧᱪᱤ ᱵᱟᱸᱫᱮ, ᱯᱟᱹᱧᱪᱤ ᱰᱮᱸᱜᱟ ᱟᱵᱚ ᱵᱚᱱ ᱞᱟᱡᱟᱜᱼᱟ, ᱥᱟᱱᱛᱟᱞ ᱛᱮ ᱨᱚᱲ ᱵᱟᱡᱟᱨ ᱨᱮᱵᱚᱱ ᱞᱟᱡᱟᱜᱼᱟ᱾ ᱟᱫᱚ ᱚᱠᱟ ᱞᱮᱠᱟᱛᱮ ᱟᱵᱚᱣᱟᱜ ᱟᱹᱨᱤᱪᱟᱹᱞᱤ ᱟᱨ ᱟᱵᱚᱣᱟᱜ ᱥᱚᱢᱟᱡᱽ ᱫᱚ ᱟᱥᱚᱞ ᱟᱹᱫᱤᱵᱟᱹᱥᱤ ᱫᱚ ᱚᱠᱚᱭ ᱠᱟᱱᱟ? ᱚᱠᱚᱭ ᱫᱚ ᱟᱹᱨᱤᱪᱟᱹᱞᱤ, ᱟᱵᱚᱣᱟᱜ ᱯᱨᱚᱛᱷᱟ, ᱨᱩᱲᱤ ᱯᱨᱚᱛᱷᱟ, ᱢᱚᱛᱞᱚᱵ ᱟᱵᱚ ᱚᱠᱟ ᱟᱵᱚᱨᱮᱱ ᱦᱟᱯᱲᱟᱢ ᱠᱚᱠᱚ ᱦᱚᱛᱮᱛᱮ ᱜᱷᱟᱨ ᱡᱟᱶᱟᱭ ᱦᱮᱡ ᱮᱱ ᱛᱟᱵᱚᱱᱟ, ᱫᱟᱹᱣᱲᱟᱹ ᱪᱮᱛᱟᱱ ᱨᱮ ᱵᱟᱯᱞᱟ, ᱨᱟᱹᱦᱤ ᱨᱮ ᱫᱮᱡ, ᱟᱨ ᱟᱹᱰᱤ ᱢᱚᱡᱽ ᱟᱵᱚᱣᱟᱜ ᱢᱮᱱᱟᱜ᱾